ᱡᱚᱦᱟᱨ, ᱫᱤᱱᱚ ᱴᱤᱵᱷᱤ ᱨᱮ ᱛᱤᱱᱟᱹᱜ ᱢᱤᱫ ᱫᱟᱢᱟᱱ ᱠᱷᱚᱵᱚᱨ ᱛᱮ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱛᱤᱱᱟᱹᱜ ᱫᱟᱢᱟᱱ ᱠᱷᱚᱵᱚᱨ ᱫᱚ ᱦᱩᱭᱩᱜ ᱠᱟᱱᱟ ᱢᱟᱜ ᱢᱚᱬᱮ ᱵᱚᱸᱜᱟ ᱵᱩᱨᱩ, ᱡᱟᱦᱟᱸ ᱫᱚ ᱫᱩᱨᱜᱟᱵᱚᱱ ᱵᱤᱡᱚᱱ ᱟᱛᱳ ᱢᱟᱹᱡᱷᱤ ᱰᱤ ᱵᱟᱲᱜᱮ ᱨᱮ, ᱡᱟᱦᱟᱸ ᱫᱚ ᱫᱤᱥᱟᱹᱜ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱠᱟᱹᱢᱤᱭᱟᱹ ᱠᱚ, ᱡᱟᱦᱟᱸ ᱫᱚ ᱜᱩᱨᱩ ᱵᱟᱵᱟ ᱥᱚᱭᱚᱝ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱥᱮᱴᱮᱨ ᱢᱮᱱᱟᱭᱟ᱾ ᱪᱚᱞᱚ ᱱᱤᱛ ᱫᱚ ᱡᱟᱦᱟᱸ ᱠᱚ ᱫᱤᱥᱟᱹᱜ ᱠᱟᱱᱟ ᱯᱷᱩᱲᱩᱜ ᱠᱚ ᱵᱮᱱᱟᱣ ᱮᱫᱟ, ᱵᱚᱸᱜᱟ ᱵᱩᱨᱩ ᱨᱮᱱᱟᱜ ᱥᱟᱯᱟᱵ ᱠᱚ ᱨᱮᱰᱤ ᱫᱟᱠᱚ ᱢᱤᱫ ᱛᱮ᱾ ᱢᱟᱹᱡᱷᱤ ᱦᱟᱲᱟᱢ ᱠᱟᱹᱯᱤ ᱜᱚᱜ ᱠᱟᱛᱮ ᱥᱟᱢᱟᱝ ᱨᱮ ᱞᱟᱦᱟ ᱟᱠᱟᱱᱟᱭ᱾ ᱱᱟᱭᱠᱮ ᱵᱟᱵᱟ ᱠᱚ ᱤᱫᱤᱭᱮ ᱠᱟᱱᱟ ᱡᱟᱦᱮᱨ ᱛᱷᱟᱱ ᱛᱮ᱾ ᱰᱟᱦᱟᱨ ᱠᱚ ᱨᱩ ᱮᱱᱮᱡ ᱥᱮᱨᱮᱧ ᱛᱟᱞᱟᱛᱮ ᱥᱮᱱ ᱪᱟᱞᱟᱜ ᱠᱟᱱᱟ ᱠᱚ᱾ ᱢᱟᱹᱡᱷᱤ ᱵᱟᱵᱟ ᱥᱟᱢᱟᱝ ᱨᱮ ᱱᱟᱭᱠᱮ ᱵᱟᱵᱟ ᱞᱚᱴᱟ ᱥᱟᱵ ᱠᱟᱫᱟᱭ ᱟᱨ ᱢᱤᱫ ᱛᱤ ᱛᱮ ᱦᱟᱴᱟᱜ, ᱟᱨᱦᱚᱸ ᱱᱟᱭᱠᱮ ᱮᱨᱟ ᱫᱟᱨᱦᱚ ᱫᱤᱯᱤᱞ ᱠᱟᱛᱮ ᱠᱚ ᱞᱟᱦᱟ ᱪᱟᱞᱟᱜ ᱠᱟᱱᱟ᱾ ᱛᱟᱭᱚᱢ ᱨᱮ ᱪᱚᱴ ᱥᱟᱹᱜᱩᱱ ᱠᱚ ᱫᱤᱯᱤᱞ ᱠᱟᱜᱼᱟ ᱠᱤᱱ᱾ ᱰᱟᱝᱠᱚ ᱠᱚᱲᱟ ᱟᱨᱦᱚᱸ ᱵᱚᱸᱜᱟ ᱵᱩᱨᱩ ᱨᱮᱱ ᱥᱟᱱᱟᱢ ᱫᱟᱲᱮ ᱠᱚ ᱢᱤᱫ ᱢᱤᱫ ᱛᱮ ᱥᱟᱵ ᱠᱟᱛᱮ ᱠᱚ ᱞᱟᱦᱟ ᱪᱟᱞᱟᱜ ᱠᱟᱱᱟ ᱠᱚ ᱡᱟᱦᱮᱨ ᱛᱷᱟᱱ ᱛᱮ᱾ ᱥᱟᱱᱟᱢ ᱦᱚᱲ ᱠᱚ ᱢᱤᱫ ᱛᱮ ᱠᱚ ᱛᱟᱲᱟᱢ ᱠᱟᱜᱼᱟ ᱠᱚ᱾ ᱱᱟᱭᱠᱮ ᱠᱚ ᱤᱫᱤ ᱥᱩᱨ ᱠᱮᱫᱮᱭᱟ ᱡᱟᱦᱮᱨ ᱛᱷᱟᱱ ᱛᱮ᱾ ᱱᱤᱛ ᱫᱚ ᱜᱮᱡ ᱜᱩᱨᱤᱡ ᱦᱩᱭᱩᱜ ᱠᱟᱱᱟ᱾ ᱟᱨᱦᱚᱸ ᱜᱩᱨᱤᱡ ᱛᱮ ᱥᱮ ᱛᱚᱣᱟ ᱫᱟᱦᱮ ᱛᱮ ᱯᱟᱭᱤᱞ ᱠᱟᱛᱮ ᱡᱟᱦᱟᱸ ᱫᱚ ᱜᱮᱡ ᱜᱩᱨᱤᱡ ᱦᱩᱭᱩᱜ ᱠᱟᱱᱟ᱾ ᱜᱮᱡ ᱜᱩᱨᱤᱡ ᱯᱚᱨ ᱪᱮᱫ ᱠᱚ ᱵᱟᱠᱷᱮᱲ ᱫᱟ, ᱚᱠᱚᱭ ᱠᱚ ᱵᱚᱸᱜᱟ ᱠᱚ ᱮᱢᱟ ᱠᱚ ᱠᱟᱱᱟ, ᱪᱚᱞᱚ ᱱᱤᱛᱚᱜ ᱵᱚᱱ ᱟᱸᱡᱚᱢᱟ᱾ ᱱᱚᱜᱼᱚᱭ ᱛᱮᱦᱮᱧ ᱫᱩᱨᱜᱟᱯᱩᱨ ᱵᱤᱨᱡᱚᱱ ᱟᱹᱛᱩ ᱢᱟᱹᱡᱷᱤ ᱵᱟᱵᱟ ᱰᱤ ᱵᱟᱲᱜᱮ ᱨᱮ ᱥᱟᱹᱨᱤ ᱥᱟᱨᱡᱚᱢ ᱵᱩᱴᱟᱹ ᱨᱮ ᱡᱟᱦᱮᱨ ᱛᱷᱟᱱ ᱨᱮ ᱟᱫᱣᱟ ᱦᱚᱞᱚᱝ ᱛᱮ ᱠᱷᱚᱸᱰ ᱞᱮ ᱮᱢᱟᱢ ᱠᱟᱱ ᱫᱮ ᱜᱚᱸᱥᱟᱭ ᱡᱟᱦᱮᱨ ᱮᱨᱟ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱫᱮᱥ ᱨᱮ ᱫᱤᱥᱚᱢ ᱨᱮ ᱢᱟᱹᱱᱢᱤᱭᱟᱜ ᱡᱤᱣᱤ ᱨᱮ ᱡᱩᱛᱟ ᱨᱮ ᱫᱷᱚᱱ ᱜᱮ ᱫᱷᱚᱨᱚᱢ ᱜᱮ ᱥᱩᱞᱩᱠ ᱜᱮ ᱥᱟᱹᱜᱟᱹᱭ ᱜᱮ ᱥᱩᱠ ᱜᱮ ᱱᱤᱨᱟᱹᱭ ᱜᱮ ᱚᱞᱚᱜ ᱜᱮ ᱯᱚᱲᱦᱚᱱ ᱜᱮ ᱥᱤᱨᱡᱟᱹᱣ ᱠᱟᱜ ᱵᱤᱨᱡᱟᱹᱣ ᱠᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ ᱡᱟᱦᱮᱨ ᱮᱨᱟ᱾ ᱱᱤᱛ ᱫᱚ ᱟᱨᱦᱚᱸ ᱡᱟᱦᱮᱨ ᱮᱨᱟ ᱯᱚᱨ ᱢᱟᱨᱟᱝ ᱵᱩᱨᱩᱣᱟᱜ ᱧᱩᱛᱩᱢ ᱛᱮ ᱜᱩᱞᱩᱰ ᱠᱷᱚᱸᱰ ᱟᱫᱣᱟ ᱦᱚᱞᱚᱝ ᱛᱮ ᱵᱮᱱᱟᱜ ᱠᱟᱱᱟ᱾ ᱚᱱᱟ ᱯᱟᱥ ᱨᱮᱜᱮ ᱫᱷᱚᱨᱚᱢ ᱜᱚᱸᱥᱟᱭᱟᱜ ᱧᱩᱛᱩᱢ ᱛᱮ ᱟᱫᱽᱣᱟ ᱦᱚᱞᱚᱝ ᱛᱮ ᱠᱷᱚᱸᱰ ᱵᱮᱱᱟᱜ ᱠᱟᱱᱟ᱾ ᱚᱱᱟ ᱯᱟᱥ ᱥᱮ ᱢᱩᱪᱟᱹᱫ ᱨᱮ ᱢᱚᱬᱮ ᱠᱚ ᱛᱩᱨᱩᱭ ᱠᱚ ᱧᱩᱛᱩᱢ ᱛᱮ ᱟᱫᱽᱣᱟ ᱦᱚᱞᱚᱝ ᱛᱮ ᱠᱷᱚᱸᱰ ᱵᱮᱱᱟᱣ ᱮᱱᱟ᱾ ᱚᱱᱟ ᱯᱚᱨ ᱥᱩᱱᱩᱢ ᱥᱤᱸᱫᱩᱨ ᱠᱚ ᱵᱚᱸᱜᱟᱭᱮᱫᱟ᱾ ᱟᱨᱦᱚᱸ ᱫᱷᱚᱨᱚᱢ ᱧᱩᱛᱩᱢ ᱛᱮ ᱟᱫᱽᱣᱟ ᱥᱤᱸᱫᱩᱨ ᱠᱚ ᱵᱚᱸᱜᱟ ᱵᱩᱨᱩ ᱵᱚᱸᱜᱟ ᱠᱮᱜᱼᱟ ᱠᱚ᱾ ᱟᱨᱦᱚᱸ ᱢᱩᱪᱟᱹᱫ ᱨᱮ ᱥᱩᱱᱩᱢ ᱥᱤᱸᱫᱩᱨ ᱠᱚ ᱮᱢ ᱠᱮᱜᱼᱟ ᱠᱚ ᱢᱚᱬᱮ ᱠᱚ ᱛᱩᱨᱩᱭ ᱧᱩᱛᱩᱢ ᱛᱮ᱾ ᱱᱤᱛ ᱫᱚ ᱥᱟᱨᱡᱚᱢ ᱵᱟᱦᱟ ᱢᱟᱛᱠᱚᱢ ᱜᱮᱞᱮ ᱠᱚ ᱮᱢ ᱮᱫᱟ᱾ ᱥᱟᱨᱡᱚᱢ ᱜᱮᱞᱮ ᱢᱟᱛᱠᱚᱢ ᱜᱮᱞᱮ ᱮᱢ ᱢᱩᱪᱟᱹᱫ ᱠᱟᱛᱮ ᱟᱨᱦᱚᱸ ᱪᱟᱣᱞᱮ ᱡᱟᱝ ᱠᱷᱚᱫᱮ ᱡᱟᱝ ᱠᱚ ᱵᱚᱸᱜᱟ ᱠᱮᱜᱼᱟ᱾ ᱱᱤᱛ ᱫᱚ ᱟᱨᱦᱚᱸ ᱢᱟᱜ ᱢᱚᱬᱮ ᱧᱩᱛᱩᱢ ᱛᱮ ᱡᱟᱦᱟᱸ ᱯᱩᱱ ᱠᱟᱴᱟ ᱫᱟᱨᱮ ᱥᱮ ᱵᱟᱭᱫᱟ ᱢᱮᱨᱚᱢ ᱠᱚ ᱢᱤᱫ ᱢᱤᱫ ᱵᱟᱠᱷᱮᱲ ᱛᱟᱞᱟᱛᱮ ᱢᱤᱫ ᱢᱤᱫ ᱠᱷᱚᱸᱰ ᱨᱮᱠᱚ ᱟᱹᱛᱤᱧᱮᱫ ᱠᱚᱣᱟ, ᱥᱚᱵ ᱥᱮᱫ ᱠᱚ ᱥᱩᱯᱩᱨᱫᱮᱫ ᱠᱚᱣᱟ᱾ ᱪᱚᱞᱚ ᱱᱤᱛ ᱫᱚᱵᱚᱱ ᱧᱮᱞᱟ ᱪᱮᱫ ᱠᱚ ᱵᱟᱠᱷᱮᱲ ᱫᱟ ᱟᱨ ᱚᱠᱚᱭ ᱚᱠᱟ ᱨᱮᱠᱚ ᱮᱢᱟ ᱠᱚ ᱠᱟᱱᱟ ᱪᱤᱞᱤ ᱫᱟᱨᱮ᱾ ᱪᱚᱞᱚ ᱱᱤᱛ ᱫᱚ᱾ ᱡᱟᱦᱮᱨ ᱮᱨᱟ, ᱱᱚᱜᱼᱚᱭ ᱛᱮᱦᱮᱧ ᱢᱟᱜ ᱢᱚᱬᱮ ᱧᱩᱛᱩᱢ ᱛᱮ ᱜᱩᱞᱤ ᱯᱟᱹᱴᱷᱤ ᱫᱟᱲᱮ ᱞᱮ ᱮᱢᱟᱢ ᱠᱟᱱ᱾ ᱫᱮ ᱜᱚᱸᱥᱟᱭ ᱡᱟᱦᱮᱨ ᱮᱨᱟ, ᱠᱩᱥᱤ ᱛᱮ ᱠᱩᱥᱟᱹᱞ ᱛᱮ ᱟᱛᱟᱝ ᱠᱟᱭ ᱛᱮᱞᱟ ᱠᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ ᱡᱟᱦᱮᱨ ᱮᱨᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱮᱦᱮᱧ ᱢᱟᱜ ᱢᱚᱬᱮ ᱧᱩᱛᱩᱢ ᱛᱮ ᱟᱢᱟᱜ ᱠᱷᱚᱸᱰ ᱛᱟᱞᱟᱨᱮ ᱫᱟᱲᱮ ᱟᱛᱟᱝ ᱠᱮᱫᱮᱭᱟᱢ, ᱛᱮᱞᱟ ᱠᱮᱫᱮᱭᱟᱢ᱾ ᱱᱟᱭᱛᱮ ᱱᱟᱯᱟᱭ ᱛᱮ ᱢᱟᱜ ᱢᱚᱬᱮ ᱠᱟᱹᱢᱤ ᱦᱚᱨᱟ ᱥᱟᱹᱨ ᱟᱫᱟᱢ, ᱥᱟᱹᱜᱩᱱ ᱟᱫᱟᱢ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱮᱦᱮᱧ ᱢᱟᱜ ᱢᱚᱬᱮ ᱧᱩᱛᱩᱢ ᱛᱮ ᱵᱟᱭᱫᱟ ᱢᱮᱨᱚᱢ ᱞᱮ ᱮᱢᱟᱢ ᱠᱟᱱ, ᱠᱩᱥᱤ ᱛᱮ ᱠᱩᱥᱟᱹᱞ ᱛᱮ ᱟᱛᱟᱝ ᱠᱟᱭ ᱛᱮᱞᱟ ᱠᱟᱭᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱢᱚᱬᱮ ᱠᱚ ᱛᱩᱨᱩᱭ ᱠᱚ᱾ ᱱᱚᱜᱼᱚᱭ ᱛᱮᱦᱮᱧ ᱢᱟᱜ ᱢᱚᱬᱮ ᱧᱩᱛᱩᱢ ᱛᱮ ᱵᱟᱭᱫᱟ ᱢᱮᱨᱚᱢ ᱟᱛᱟᱝ ᱠᱮᱫᱮᱭᱟ ᱯᱮ, ᱛᱮᱞᱟ ᱠᱮᱫᱮᱭᱟ ᱯᱮ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ᱾ ᱟᱨᱦᱚᱸ ᱱᱤᱛ ᱫᱚ ᱡᱟᱦᱟᱸ ᱫᱚ ᱦᱟᱲᱟᱢ ᱛᱷᱟᱱ, ᱡᱟᱦᱟᱸ ᱫᱚ ᱦᱟᱲᱟᱢ ᱜᱚᱸᱥᱟᱭ ᱯᱩᱨᱩᱫᱷᱩᱞ ᱧᱩᱛᱩᱢᱟᱱ ᱵᱚᱸᱜᱟ, ᱡᱟᱦᱟᱸ ᱫᱚ ᱥᱟᱭᱤᱰ ᱨᱮᱜᱮ ᱥᱮ ᱢᱤᱫ ᱪᱷᱟᱛᱟ ᱞᱟᱛᱟᱨ ᱨᱮ ᱦᱩᱭᱩᱜᱚᱜ ᱠᱟᱱᱟ, ᱡᱟᱦᱟᱸ ᱫᱚ ᱵᱟᱠᱷᱮᱲ ᱦᱩᱭᱩᱜ ᱠᱟᱱᱟ ᱠᱷᱟᱡ ᱪᱮᱫ ᱠᱚ ᱵᱟᱠᱷᱮᱲ ᱫᱟ, ᱟᱸᱡᱚᱢ ᱟᱵᱚᱱ᱾ ᱦᱟᱲᱟᱢ ᱜᱚᱸᱥᱟᱭ ᱯᱩᱨᱩᱫᱷᱩᱞ, ᱱᱚᱜᱼᱚᱭ ᱛᱮᱦᱮᱧ ᱥᱟᱹᱨᱤ ᱥᱟᱨᱡᱚᱢ ᱵᱩᱴᱟᱹ ᱨᱮ ᱟᱢᱟᱜ ᱦᱟᱲᱟᱢ ᱛᱷᱟᱱ ᱨᱮ ᱢᱟᱜ ᱢᱚᱬᱮ ᱧᱩᱛᱩᱢ ᱛᱮ ᱟᱫᱣᱟ ᱦᱚᱞᱚᱝ ᱛᱮ ᱠᱷᱚᱸᱰ ᱞᱮ ᱮᱢᱟᱢ ᱠᱟᱱ᱾ ᱫᱮ ᱜᱚᱸᱥᱟᱭ᱾ ᱦᱟᱲᱟᱢ ᱜᱚᱸᱥᱟᱭ ᱯᱩᱨᱩᱫᱷᱩᱞ᱾ ᱠᱩᱥᱤ ᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱢ ᱜᱚᱸᱥᱟᱭ᱾ ᱫᱮᱥ ᱨᱮ ᱫᱤᱥᱚᱢ ᱨᱮ ᱢᱟᱹᱱᱢᱤᱭᱟᱜ ᱡᱤᱣᱤ ᱨᱮ ᱡᱩᱛᱟ ᱨᱮ ᱫᱷᱚᱱ ᱜᱮ ᱫᱷᱚᱨᱚᱢ ᱜᱮ ᱥᱩᱞᱩᱠ ᱜᱮ ᱥᱟᱹᱜᱟᱹᱭ ᱜᱮ ᱥᱩᱠ ᱜᱮ ᱱᱤᱨᱟᱹᱭ ᱜᱮ ᱥᱤᱨᱡᱟᱹᱣ ᱠᱟᱜ ᱵᱤᱨᱡᱟᱹᱣ ᱠᱟᱜ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ ᱦᱟᱲᱟᱢ ᱜᱚᱸᱥᱟᱭ ᱯᱩᱨᱩᱫᱷᱩᱞ᱾ ᱟᱨᱦᱚᱸ ᱱᱤᱛ ᱫᱚ ᱥᱩᱱᱩᱢ ᱥᱤᱸᱫᱩᱨ ᱵᱚᱸᱜᱟᱜ ᱠᱟᱱᱟ᱾ ᱚᱱᱟ ᱯᱚᱨ ᱵᱚᱸᱜᱟᱜ ᱠᱟᱱᱟ ᱥᱟᱨᱡᱚᱢ ᱵᱟᱦᱟ, ᱢᱟᱛᱠᱚᱢ ᱜᱮᱞᱮ, ᱢᱤᱫ ᱢᱤᱫ ᱛᱮ ᱵᱚᱸᱜᱟ ᱟᱨᱛᱤ ᱪᱟᱞᱟᱜ ᱠᱟᱱᱟ᱾ ᱟᱨᱦᱚᱸ ᱪᱟᱣᱞᱮ ᱡᱟᱝ ᱠᱷᱚᱫᱮ ᱡᱟᱝ ᱠᱚ ᱵᱚᱸᱜᱟ ᱠᱮᱜᱼᱟ ᱠᱚ᱾ ᱚᱱᱟ ᱯᱚᱨ ᱪᱟᱣᱞᱮ ᱡᱟᱝ ᱠᱷᱚᱫᱮ ᱡᱟᱝ ᱵᱚᱸᱜᱟ ᱯᱚᱨ ᱡᱚᱦᱟᱨ ᱜᱚᱸᱥᱟᱭ᱾ ᱦᱟᱲᱟᱢ ᱜᱚᱸᱥᱟᱭ ᱯᱩᱨᱩᱫᱷᱩᱞ᱾ ᱱᱚᱜᱼᱚᱭ ᱛᱮᱦᱮᱧ ᱢᱟᱜ ᱢᱚᱬᱮ ᱧᱩᱛᱩᱢ ᱛᱮ ᱵᱟᱭᱫᱟ ᱢᱮᱨᱚᱢ ᱞᱮ ᱮᱢᱟᱢ ᱠᱟᱱ᱾ ᱠᱩᱥᱤ ᱛᱮ ᱠᱩᱥᱟᱹᱞ ᱛᱮ ᱟᱛᱟᱝ ᱠᱟᱭ ᱛᱮᱞᱟ ᱠᱟᱭᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ ᱦᱟᱲᱟᱢ ᱜᱚᱸᱥᱟᱭ ᱯᱩᱨᱩᱫᱷᱩᱞ᱾ ᱧᱤᱫᱟᱹ ᱫᱟᱨᱮ ᱠᱚ ᱟᱹᱛᱤᱧ ᱠᱟᱛᱮ ᱤᱥᱤᱱ ᱵᱟᱥᱟᱝ ᱠᱟᱛᱮ ᱚᱱᱟ ᱜᱮ ᱦᱩᱭᱩᱜᱚᱜ ᱠᱟᱱᱟ, ᱡᱟᱦᱟᱸ ᱫᱚ ᱢᱤᱫ ᱢᱤᱫ ᱛᱮ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ ᱧᱩᱛᱩᱢ ᱛᱮ ᱥᱟᱱᱟᱢ ᱠᱚ ᱚᱸᱰᱮ ᱜᱮ ᱵᱚᱸᱜᱟ ᱥᱳᱲᱮ ᱦᱩᱭᱩᱜᱚᱜ ᱠᱟᱱᱟ᱾ ᱢᱟᱜ ᱢᱚᱬᱮ ᱧᱩᱛᱩᱢ ᱛᱮ᱾ ᱫᱮ ᱠᱚ ᱥᱟᱱᱟᱢ ᱜᱚᱸᱥᱟᱭ ᱯᱩᱨᱩᱫᱷᱩᱞ᱾ ᱱᱤᱛ ᱫᱚ ᱟᱨᱦᱚᱸ ᱥᱟᱱᱟᱢ ᱵᱚᱸᱜᱟ ᱵᱩᱨᱩ ᱦᱩᱭ ᱥᱟᱹᱛ ᱠᱟᱛᱮ ᱱᱤᱛ ᱫᱚ ᱵᱟᱦᱟ ᱠᱚ ᱟᱛᱟᱝ ᱠᱟᱛᱮ ᱟᱨᱦᱚᱸ ᱵᱟᱦᱟ ᱫᱚᱱ ᱥᱮ ᱵᱟᱦᱟ ᱮᱱᱮᱡ ᱱᱤᱛ ᱫᱚ ᱦᱩᱭᱩᱜ ᱠᱟᱱᱟ᱾ ᱪᱚᱞᱚ ᱱᱤᱛ ᱫᱚᱵᱚᱱ ᱧᱮᱞᱟ᱾ হ্যাঁ, দুটো এসছে। আর একটা আমি ধরছি, বাচ্চাদেরটা। ᱢᱟᱜ ᱢᱚᱬᱮ ᱤᱫᱤ ᱠᱟᱛᱮ ᱥᱟᱹᱨᱤ ᱫᱷᱚᱨᱚᱢ ᱜᱩᱨᱩ ᱵᱟᱵᱟ ᱢᱟᱹᱱ ᱥᱚᱢᱟᱭ ᱠᱤᱥᱠᱩ ᱜᱚᱢᱠᱮ ᱴᱷᱮᱱ ᱟᱭᱢᱟ ᱠᱩᱠᱞᱤ ᱛᱟᱦᱮᱸ ᱠᱟᱱᱟ᱾ ᱚᱱᱟ ᱠᱩᱠᱞᱤ ᱛᱮᱞᱟ ᱪᱮᱫ ᱮ ᱮᱢ ᱫᱟᱭ, ᱟᱸᱡᱚᱢ ᱟᱵᱚᱱ᱾ ᱟᱹᱰᱤ ᱫᱟᱢᱟᱱ ᱠᱟᱛᱷᱟ ᱜᱮ ᱢᱮᱱ ᱥᱚᱫᱚᱨ ᱠᱟᱜᱼᱟᱭ᱾ ᱟᱪᱪᱷᱟ ᱜᱩᱨᱩ ᱵᱟᱵᱟ, ᱛᱮᱦᱮᱧ ᱡᱟ ᱵᱚᱸᱜᱟ ᱵᱩᱨᱩ ᱦᱩᱭᱩᱜ ᱠᱟᱱᱟ, ᱪᱮᱫ ᱵᱚᱸᱜᱟ ᱵᱩᱨᱩ ᱦᱩᱭᱩᱜ ᱠᱟᱱᱟ ᱱᱤᱭᱟᱹ ᱫᱚ? ᱦᱮᱸ, ᱱᱚᱣᱟ ᱫᱚ ᱟᱵᱚ ᱢᱟᱜ ᱢᱚᱬᱮ ᱦᱩᱭᱩᱜ ᱠᱟᱱᱟ, ᱟᱵᱚ ᱥᱟᱹᱨᱤ ᱫᱷᱚᱨᱚᱢ ᱨᱮᱱᱟᱜ ᱥᱟᱱᱛᱟᱲ ᱡᱟᱹᱛᱤᱭᱟᱜ ᱢᱟᱜ ᱢᱚᱬᱮ ᱠᱟᱱᱟ ᱱᱚᱣᱟ ᱫᱚ᱾ ᱟᱪᱪᱷᱟ, ᱵᱟᱦᱟ ᱟᱨ ᱢᱟᱜ ᱢᱚᱬᱮ ᱢᱚᱫᱽᱫᱷᱮ ᱯᱷᱟᱨᱟᱠ ᱫᱚ ᱪᱮᱫ? ᱦᱮᱸ, ᱵᱟᱦᱟ ᱟᱨ ᱢᱟᱜ ᱢᱚᱬᱮ ᱨᱮᱱᱟᱜ ᱯᱷᱟᱨᱟᱠ ᱫᱚ ᱦᱩᱭᱩᱜ ᱠᱟᱱᱟ, ᱵᱟᱦᱟ ᱫᱚ, ᱵᱟᱦᱟ ᱜᱮ ᱢᱩᱞ ᱵᱚᱸᱜᱟ ᱵᱩᱨᱩ ᱠᱟᱱᱟ᱾ ᱟᱨ ᱚᱱᱟ ᱵᱚᱸᱜᱟ ᱵᱩᱨᱩ ᱨᱮᱱᱟᱜ ᱡᱟᱦᱟᱸ ᱢᱤᱫᱴᱟᱝ ᱢᱟᱨᱟᱝ ᱚᱝᱥᱚ, ᱢᱟᱨᱟᱝ ᱦᱤᱸᱥ, ᱵᱚᱨᱫᱷᱤᱛ ᱚᱝᱥᱚ ᱦᱩᱭᱩᱜ ᱠᱟᱱᱟ, ᱚᱱᱟ ᱫᱚ ᱢᱟᱜ ᱢᱚᱬᱮ ᱠᱟᱱᱟ᱾ ᱵᱟᱦᱟ ᱜᱮ ᱟᱥᱚᱞ ᱠᱟᱱᱟ, 5 ᱥᱮᱨᱢᱟ ᱚᱱᱛᱚᱨ ᱨᱮ ᱟᱵᱚ ᱵᱟᱦᱟ ᱥᱚᱢᱚᱭ ᱵᱟᱝ, ᱵᱟᱦᱟ ᱟᱬᱜᱚ ᱠᱟᱛᱮ, ᱵᱟᱦᱟ ᱨᱮ ᱵᱚᱸᱜᱟ ᱵᱩᱨᱩ ᱵᱟᱝ ᱠᱚᱨᱟᱣ ᱠᱟᱛᱮ, ᱮᱠᱮᱱ ᱵᱟᱦᱟ ᱛᱮ ᱟᱬᱜᱚ ᱠᱟᱛᱮ, ᱟᱨ ᱵᱟᱹᱭᱥᱟᱹᱠᱷ ᱪᱟᱸᱫᱳ ᱢᱩᱞᱩᱜ ᱞᱮᱱᱠᱷᱟᱱ ᱠᱚ, ᱚᱱᱟ ᱟᱥᱟᱲ ᱵᱚᱸᱜᱟ ᱨᱮᱱᱟᱜ ᱟᱢᱵᱟᱵᱚᱛᱤ ᱞᱟᱦᱟ ᱫᱷᱟᱹᱵᱤᱡ ᱠᱚ ᱢᱟᱜ ᱢᱚᱬᱮᱜᱼᱟ᱾ ᱚᱱᱟᱛᱮ ᱵᱟᱦᱟ ᱟᱨ ᱢᱟᱜ ᱢᱚᱬᱮ ᱱᱚᱣᱟ ᱫᱚ ᱛᱚᱯᱷᱟᱛ ᱠᱟᱱᱟ, ᱢᱤᱫ ᱠᱟᱱ ᱜᱮᱭᱟ, ᱢᱮᱱᱠᱷᱟᱱ ᱱᱚᱣᱟ ᱨᱮᱫᱚ ᱠᱟᱴᱟ ᱠᱚ ᱯᱩᱱ ᱠᱟᱴᱟ ᱫᱟᱲᱮ ᱟᱨ ᱦᱟᱱᱟ ᱨᱮᱫᱚ ᱵᱟᱨ ᱠᱟᱴᱟ, ᱱᱚᱣᱟ ᱫᱚᱠᱚ ᱢᱟᱜ ᱟᱠᱚᱣᱟ ᱠᱚ, ᱚᱱᱟᱛᱮ ᱢᱟᱜ ᱢᱚᱬᱮ᱾ ᱦᱮᱸ, ᱢᱟᱱᱮ ᱵᱟᱦᱟ ᱨᱮᱱᱟᱜ ᱢᱤᱫᱴᱟᱝ ᱡᱟᱦᱟᱸ ᱢᱟᱨᱟᱝ ᱦᱤᱸᱥ ᱟᱨᱠᱤ, ᱵᱟᱦᱟ ᱨᱮ 5 ᱥᱮᱨᱢᱟ ᱚᱱᱛᱚᱨ ᱠᱚ ᱢᱟᱜ ᱢᱚᱬᱮᱜᱼᱟ᱾ ᱛᱟᱦᱚᱞᱮ ᱵᱟᱦᱟ ᱥᱚᱢᱚᱭ ᱫᱚ ᱵᱟᱦᱟ ᱨᱮ, ᱵᱟᱦᱟ ᱢᱟᱱᱮ ᱯᱷᱟᱹᱜᱩᱱ ᱨᱮᱱ ᱪᱟᱸᱫᱳᱭ ᱢᱩᱞᱩᱜ ᱞᱮᱱᱠᱷᱟᱱ ᱫᱚ ᱚᱸᱰᱮ ᱠᱚ ᱵᱟᱦᱟ ᱠᱚ ᱟᱬᱜᱚ ᱠᱟᱜᱼᱟ, ᱢᱮᱱᱟ ᱵᱚᱸᱜᱟ ᱠᱚ ᱢᱮᱛᱟ ᱠᱚ ᱡᱮ ᱱᱮᱥ ᱫᱚᱞᱮ ᱨᱟᱹᱥᱠᱟᱹ ᱦᱚᱪᱚ ᱯᱮᱭᱟ, ᱢᱟᱜ ᱢᱚᱬᱮ ᱟᱯᱮᱭᱟᱞᱮ᱾ ᱚᱱᱟᱛᱮ ᱱᱚᱣᱟ ᱨᱮᱱᱟᱜ ᱵᱚᱨᱫᱷᱤᱛᱚ ᱚᱝᱥᱚ ᱦᱩᱭᱩᱜ ᱠᱟᱱᱟ, ᱢᱟᱨᱟᱝ ᱦᱤᱸᱥ ᱦᱩᱭᱩᱜ ᱠᱟᱱᱟ ᱢᱟᱜ ᱢᱚᱬᱮ᱾ ᱱᱚᱣᱟ ᱫᱚ ᱯᱩᱱ ᱠᱟᱴᱟ ᱠᱚ ᱫᱟᱲᱮ ᱢᱟᱜ ᱟᱠᱚ ᱠᱚ ᱠᱷᱟᱹᱛᱤᱨ ᱛᱮ ᱢᱟᱜ ᱢᱚᱬᱮ᱾ ᱟᱨ ᱱᱚᱣᱟ ᱫᱚ ᱦᱩᱭᱩᱜ ᱠᱟᱱᱟ ᱫᱩᱨᱜᱟᱯᱩᱨ ᱨᱮᱱᱟᱜ ᱵᱤᱡᱚᱱ ᱨᱮ, ᱵᱤᱡᱚᱱ ᱢᱟᱹᱡᱷᱤ ᱵᱟᱵᱟ ᱢᱮᱱᱟᱭᱟ ᱱᱩᱭ, ᱚᱱᱟ ᱫᱩᱨᱜᱟᱯᱩᱨ ᱵᱤᱡᱚᱱ ᱨᱮᱱᱟᱜ ᱡᱟᱦᱮᱨ ᱛᱷᱟᱱ ᱠᱟᱱᱟ᱾ ᱫᱟᱫᱟ, ᱱᱤᱭᱟᱹ ᱵᱚᱸᱜᱟ ᱵᱩᱨᱩ ᱛᱤᱱᱟᱹᱜ ᱞᱟᱹᱠᱛᱤ ᱢᱮᱱᱟᱜᱼᱟ ᱠᱷᱟᱴᱚ ᱢᱟᱪᱷᱟᱛᱮ? ᱱᱚᱣᱟ ᱡᱟᱦᱮᱨ ᱨᱮ ᱵᱚᱸᱜᱟ ᱵᱩᱨᱩ ᱵᱟᱝ ᱦᱩᱭ ᱞᱮᱱᱠᱷᱟᱱ ᱫᱚ ᱟᱵᱚᱣᱟᱜ ᱫᱷᱚᱨᱚᱢ ᱵᱟᱝ ᱛᱟᱦᱮᱱᱟ᱾ ᱟᱵᱚ ᱢᱚᱱᱮ ᱠᱷᱟᱱ ᱢᱤᱫᱴᱟᱝ ᱦᱤᱱᱫᱩ ᱟᱹᱛᱩ ᱛᱟᱦᱮᱸᱭᱮᱱᱟ, ᱫᱩᱨᱜᱟᱹ ᱯᱩᱡᱟᱹ ᱵᱟᱝ ᱦᱩᱭ ᱞᱮᱱᱟ, ᱛᱟᱦᱚᱞᱮ ᱦᱤᱱᱫᱩ ᱟᱹᱛᱩ ᱵᱟᱝ ᱛᱟᱦᱮᱸ ᱞᱮᱱᱟ᱾ ᱢᱤᱫᱴᱟᱝ ᱛᱩᱲᱩᱠ ᱟᱹᱛᱩ ᱛᱟᱦᱮᱸᱭᱮᱱᱟ, ᱱᱩᱠᱩᱣᱟᱜ ᱡᱩᱫᱤ ᱤᱫ ᱵᱟᱝ ᱦᱩᱭ ᱞᱮᱱᱟ, ᱱᱩᱠᱩᱣᱟᱜ ᱨᱚᱢᱡᱟᱱ ᱵᱟᱝ ᱫᱚᱦᱚ ᱞᱮᱱᱟ, ᱛᱟᱦᱚᱞᱮ ᱩᱱᱠᱩᱣᱟᱜ ᱚᱱᱟ ᱤᱥᱞᱟᱢ ᱫᱷᱚᱨᱚᱢ ᱵᱟᱝ ᱛᱟᱦᱮᱸ ᱞᱮᱱᱟ᱾ ᱟᱵᱟᱨ ᱛᱩᱲᱩᱠ ᱠᱚᱣᱟᱜ ᱦᱚᱸ, ᱱᱩᱠᱩ ᱤᱥᱟᱹᱭ ᱠᱚᱣᱟᱜ ᱦᱚᱸ, ᱠᱷᱨᱤᱥᱴᱟᱱ ᱠᱚᱣᱟᱜ ᱦᱚᱸ ᱟᱠᱚᱣᱟᱜ ᱠᱷᱨᱤᱥᱴᱟᱱ ᱟᱹᱛᱩ ᱛᱟᱦᱮᱸᱭᱮᱱᱟ, ᱟᱨ ᱜᱤᱨᱡᱟ ᱨᱮ ᱵᱚᱸᱜᱟ ᱵᱩᱨᱩ ᱵᱟᱝ ᱦᱩᱭ ᱞᱮᱱᱟ, ᱱᱩᱠᱩ ᱵᱚᱲᱚ ᱫᱤᱱ ᱵᱟᱝ ᱵᱟᱹᱨᱤ ᱵᱷᱚᱨᱚᱢ ᱞᱮᱱᱟ, ᱛᱟᱦᱚᱞᱮ ᱚᱱᱟ ᱵᱟᱝ ᱛᱟᱦᱮᱱᱟ᱾ ᱚᱱᱠᱟ ᱞᱮᱠᱟ ᱟᱵᱚ ᱦᱚᱲ ᱦᱚᱯᱚᱱᱟᱜ ᱥᱟᱱᱛᱟᱲ ᱡᱟᱹᱛᱤᱭᱟᱜ ᱫᱷᱚᱨᱚᱢ, ᱥᱟᱹᱨᱤ ᱫᱷᱚᱨᱚᱢ ᱨᱮᱱ ᱡᱟᱦᱟᱸ ᱢᱩᱞ ᱵᱚᱸᱜᱟ ᱵᱩᱨᱩᱣᱟᱜ ᱠᱟᱹᱢᱤ ᱦᱩᱭᱩᱜ ᱠᱟᱱᱟ ᱡᱟᱦᱮᱨ ᱛᱷᱟᱱ ᱨᱮ ᱵᱮᱱᱟᱜ᱾ ᱚᱱᱟᱛᱮ ᱵᱟᱦᱟ ᱢᱟᱜ ᱢᱚᱬᱮ ᱵᱮᱜᱚᱨ ᱫᱚ ᱥᱟᱱᱛᱟᱲ ᱥᱚᱢᱟᱡᱽ ᱵᱟᱝ ᱛᱟᱦᱮᱸ ᱫᱟᱲᱮᱭᱟᱜᱼᱟ᱾ ᱱᱚᱣᱟ ᱜᱮ ᱟᱥᱚᱞ ᱢᱟᱨᱟᱝ ᱵᱚᱸᱜᱟ ᱵᱩᱨᱩ ᱠᱟᱱᱟ᱾ ᱡᱟᱦᱟᱸᱭ ᱥᱟᱱᱛᱟᱲ ᱵᱟᱠᱚ ᱵᱟᱦᱟᱜ ᱠᱟᱱᱟ ᱥᱮ ᱵᱟᱠᱚ ᱢᱟᱜ ᱢᱚᱬᱮᱜ ᱠᱟᱱᱟ, ᱱᱤᱭᱟᱹ ᱨᱮ ᱪᱮᱫ ᱢᱟᱱᱮ ᱛᱟᱭᱚᱢᱚᱜ ᱠᱟᱱᱟ ᱠᱚ ᱥᱮ ᱚᱠᱟ ᱥᱮᱫ? ᱦᱮᱸ, ᱛᱟᱭᱚᱢᱚᱜ ᱠᱟᱱ ᱵᱟᱠᱷᱟᱱ ᱠᱚ, ᱢᱤᱫᱴᱟᱝ ᱫᱷᱚᱨᱚᱢ ᱠᱷᱩᱱᱴᱤ ᱵᱮᱜᱚᱨ ᱪᱮᱫ ᱨᱮᱠᱚ ᱛᱟᱦᱮᱱᱟ ᱢᱟᱹᱱᱢᱤ ᱫᱚ? ᱛᱟᱦᱚᱞᱮ ᱡᱟᱦᱟᱸᱭᱟᱜ ᱡᱟᱦᱮᱨ ᱛᱷᱟᱱ ᱵᱟᱹᱱᱩᱜ ᱛᱟᱭᱟ, ᱡᱟᱦᱟᱸᱭᱟᱜ ᱨᱮᱱ ᱛᱟᱦᱚᱞᱮ ᱢᱚᱴᱷᱮ ᱜᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱢᱮᱱᱟᱜ ᱠᱚᱣᱟ ᱥᱮ ᱟᱯᱟᱞᱮᱫ ᱛᱮ ᱢᱮᱱᱟᱜ ᱠᱚᱣᱟ, ᱠᱟᱹᱢᱤ ᱨᱮᱫᱚ ᱵᱟᱹᱱᱩᱜ ᱠᱚᱣᱟ᱾ ᱡᱟᱦᱮᱨ ᱛᱷᱟᱱ ᱨᱮᱱᱟᱜ ᱵᱚᱸᱜᱟ ᱵᱩᱨᱩ ᱵᱟᱝ ᱦᱩᱭ ᱞᱮᱱᱠᱷᱟᱱ ᱥᱟᱱᱛᱟᱲ ᱡᱟᱹᱛᱤ ᱵᱟᱝ ᱵᱚᱞᱟᱜᱼᱟ᱾ ᱚᱱᱟᱛᱮ ᱢᱤᱫᱴᱟᱝ ᱢᱟᱹᱡᱷᱤ ᱨᱮ ᱢᱤᱫᱴᱟᱝ ᱠᱟᱛᱮ ᱡᱟᱦᱮᱨ ᱛᱷᱟᱱ ᱫᱚ ᱫᱷᱚᱨᱚᱢ ᱠᱷᱩᱱᱴᱤ ᱫᱚ ᱛᱟᱦᱮᱱᱟ᱾ ᱟᱵᱚ ᱦᱚᱲ ᱦᱚᱯᱚᱱᱟᱜ ᱥᱟᱹᱨᱤ ᱫᱷᱚᱨᱚᱢ ᱨᱮᱱᱟᱜ ᱟᱵᱚᱣᱟᱜ ᱟᱹᱛᱩ ᱛᱟᱦᱮᱸᱭᱮᱱᱟ, ᱟᱨ ᱫᱷᱚᱨᱚᱢ ᱠᱷᱩᱱᱴᱤ ᱵᱟᱝ ᱛᱟᱦᱮᱸ ᱞᱮᱱᱟ, ᱡᱟᱦᱮᱨ ᱛᱷᱟᱱ ᱵᱟᱝ ᱛᱟᱦᱮᱸ ᱞᱮᱱᱟ, ᱚᱱᱟ ᱫᱚ ᱟᱹᱛᱩ ᱵᱟᱝ ᱵᱚᱞᱟᱣ ᱞᱮᱱᱟ᱾ ᱚᱱᱟᱛᱮ ᱟᱵᱚ ᱥᱟᱱᱛᱟᱲ ᱡᱟᱹᱛᱤᱭᱟᱜ ᱫᱚ ᱫᱷᱚᱨᱚᱢ ᱠᱷᱩᱱᱴᱤ ᱜᱮ ᱡᱟᱦᱮᱨ ᱛᱷᱟᱱ ᱠᱟᱱᱟ᱾ ᱱᱤᱭᱟᱹ ᱢᱟᱜ ᱢᱚᱬᱮ ᱨᱮ ᱟᱭᱢᱟ ᱫᱟᱲᱮ ᱟᱛᱳ ᱠᱷᱚᱱ ᱠᱚ ᱮᱢ ᱠᱮᱫ ᱠᱚᱣᱟ᱾ ᱱᱟᱣᱟ ᱡᱟᱦᱟᱸ ᱦᱟᱞᱮ ᱠᱚ ᱵᱟᱯᱞᱟ ᱟᱠᱟᱱᱟ, ᱚᱱᱟ ᱨᱮᱱᱟᱝ ᱵᱷᱮᱫ ᱠᱟᱛᱷᱟ ᱫᱚ ᱪᱮᱫ ᱞᱮᱠᱟ ᱢᱤᱫᱴᱮᱱ ᱫᱤᱥᱟᱹᱭᱮᱱᱟ ᱠᱷᱟᱡ? ᱦᱮᱸ, ᱠᱟᱛᱷᱟ ᱦᱩᱭᱩᱜ ᱠᱟᱱᱟ, ᱟᱵᱚ ᱡᱚᱠᱷᱚᱱ ᱜᱮ ᱵᱟᱯᱞᱟ ᱦᱩᱭᱩᱜ ᱠᱟᱱᱟ, ᱵᱚᱸᱜᱟ ᱵᱩᱨᱩ ᱦᱩᱭᱩᱜ ᱠᱟᱱᱟ, ᱟᱵᱚ ᱪᱮᱫ ᱵᱚᱱ ᱵᱚᱸᱜᱟᱭᱮᱫᱟ? ᱥᱩᱱᱩᱢ ᱥᱟᱥᱟᱝ ᱵᱚᱱ ᱵᱚᱸᱜᱟᱭᱮᱫᱟ᱾ ᱥᱩᱱᱩᱢ ᱥᱟᱥᱟᱝ ᱵᱚᱸᱜᱟ ᱨᱮ ᱟᱵᱚ ᱵᱚᱱ, ᱱᱟᱭᱠᱮ ᱵᱚᱸᱜᱟᱭᱮᱫᱟ, ᱢᱟᱹᱡᱷᱤ ᱦᱟᱲᱟᱢᱮ ᱵᱟᱸᱠᱷᱮᱲ ᱮᱫᱟ, ᱱᱟᱭᱠᱮ ᱥᱟᱶᱛᱮ ᱵᱟᱸᱠᱷᱮᱲ ᱮᱫᱟ ᱠᱚ ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱯᱷᱟᱱᱱᱟ ᱨᱮ ᱢᱟᱹᱡᱷᱤ ᱦᱚᱯᱚᱱ ᱨᱮ ᱦᱚᱯᱚᱱ ᱮᱨᱟ ᱥᱮ ᱦᱚᱯᱚᱱᱟᱜ ᱵᱟᱯᱞᱟ ᱦᱩᱭᱩᱜ ᱠᱟᱱᱟ, ᱧᱩᱛᱩᱢ ᱥᱩᱱᱩᱢ ᱥᱟᱥᱟᱝ ᱮᱢᱟᱢ ᱠᱟᱱᱟ, ᱟᱛᱟᱝ ᱠᱟᱜ ᱫᱮᱞᱟ ᱠᱟᱜ ᱯᱮ, ᱱᱚᱣᱟ ᱵᱟᱯᱞᱟ ᱥᱟᱹᱨᱟᱜ ᱥᱟᱹᱜᱩᱱᱟᱜ ᱯᱮ, ᱥᱮ ᱟᱰᱷᱟᱨᱮ ᱵᱩᱰᱷᱟᱹᱨᱮ ᱢᱚᱧᱪᱚᱯᱩᱨᱤ ᱨᱮ ᱱᱩᱠᱤᱱ ᱡᱩᱨᱤ ᱡᱚᱛᱟ ᱥᱤᱨᱡᱟᱹ ᱵᱤᱨᱡᱚᱱ ᱠᱟᱹᱠᱤᱱᱟᱢ ᱜᱚᱸᱥᱟᱭ", ᱱᱚᱣᱟ ᱡᱮ ᱞᱟᱹᱭ ᱦᱩᱭᱩᱜ ᱠᱟᱱ ᱫᱚ, ᱱᱚᱣᱟ ᱨᱮᱱᱟᱜ ᱜᱚᱜ ᱵᱷᱟᱹᱨᱭᱟᱹ ᱫᱚ ᱟᱵᱚᱣᱟᱜ ᱫᱚ ᱱᱚᱣᱟ ᱡᱟᱦᱮᱨ ᱛᱷᱟᱱ ᱨᱮᱱᱟᱜ ᱢᱟᱜ ᱢᱚᱬᱮ ᱨᱮ ᱥᱮ ᱵᱟᱦᱟ ᱨᱮ ᱡᱮ ᱥᱮᱨᱢᱟ ᱦᱩᱭᱩᱜᱼᱟ, ᱮᱱ ᱥᱮᱨᱢᱟ ᱱᱚᱣᱟ ᱦᱟᱞᱟᱭ ᱦᱩᱭᱩᱜᱼᱟ᱾ ᱚᱱᱟ ᱵᱟᱝ ᱦᱟᱞᱟ ᱞᱮᱱᱠᱷᱟᱱ ᱫᱚ ᱱᱩᱠᱩ ᱟᱵᱚ ᱦᱚᱲ, ᱟᱵᱚ ᱡᱟᱦᱟᱸᱭ ᱱᱟᱣᱟ ᱵᱟᱹᱦᱩ ᱡᱟᱶᱟᱭ ᱮᱴᱟᱜ ᱯᱚᱨᱚᱵᱽ ᱵᱟᱠᱚ ᱧᱮᱞᱟ, ᱵᱟᱠᱚ ᱥᱮᱱᱚᱜᱼᱟ, ᱫᱤᱠᱩ ᱯᱚᱨᱚᱵᱽ ᱠᱚ ᱵᱟᱠᱚ ᱪᱟᱞᱟᱜᱼᱟ᱾ ᱚᱱᱟ ᱦᱚᱛᱮᱡ ᱛᱮ ᱟᱵᱚᱣᱟᱜ ᱱᱚᱣᱟ ᱫᱚ ᱡᱟᱦᱟᱸᱭ ᱜᱚᱜ ᱵᱷᱟᱹᱨᱭᱟᱹ ᱮᱢ ᱠᱟᱱ ᱫᱚ, ᱟᱵᱚ ᱟᱹᱛᱩ ᱨᱮᱱᱟᱜ ᱵᱟᱯᱞᱟ ᱨᱮᱱᱟᱜ ᱡᱟᱦᱟᱸ ᱵᱟᱯᱞᱟ ᱨᱮ ᱱᱚᱣᱟ ᱡᱟᱦᱮᱨ ᱨᱮᱱᱟᱜ ᱜᱮ ᱪᱤᱛᱟᱹᱨ ᱚᱸᱰᱮ ᱛᱟᱦᱮᱱ ᱠᱟᱱᱟ, ᱚᱸᱰᱮ ᱤᱭᱟᱹ ᱵᱮᱱᱟᱜ ᱠᱟᱱᱟ, ᱚᱱᱟ ᱢᱟᱰᱣᱟ ᱵᱮᱱᱟᱜ ᱠᱟᱱᱟ, ᱚᱸᱰᱮ ᱥᱟᱨᱡᱚᱢ ᱢᱟᱛᱠᱚᱢ ᱛᱟᱦᱮᱱ ᱠᱟᱱᱟ, ᱚᱸᱰᱮ ᱟᱜᱼᱥᱟᱨ ᱠᱟᱹᱯᱤ ᱛᱟᱦᱮᱱ ᱠᱟᱱᱟ, ᱫᱟᱹᱲᱩᱣᱟᱹ ᱛᱟᱦᱮᱱ ᱠᱟᱱᱟ, ᱥᱟᱹᱜᱩᱱ ᱴᱷᱤᱞᱤ ᱛᱟᱦᱮᱱ ᱠᱟᱱᱟ᱾ ᱚᱱᱟ ᱵᱚᱦᱚᱜ ᱵᱷᱟᱹᱨᱭᱟᱹ ᱫᱚ ᱱᱚᱰᱮ ᱦᱟᱞᱟᱜ ᱠᱟᱱᱟ᱾ ᱚᱱᱟᱛᱮ ᱵᱟᱯᱞᱟ ᱨᱮ ᱱᱚᱣᱟ ᱨᱮᱱᱟᱜ ᱠᱟᱹᱢᱤ ᱦᱚᱨᱟ ᱫᱚ ᱡᱟᱦᱮᱨ ᱵᱩᱴᱟᱹ ᱨᱮ ᱮᱢ ᱦᱟᱞᱟᱭ ᱦᱩᱭᱩᱜᱼᱟ᱾ ᱟᱫᱚ ᱮᱢ ᱦᱟᱞᱟ ᱵᱚᱞᱛᱮ ᱜᱚᱫ ᱵᱷᱟᱹᱨᱤ ᱡᱟᱦᱟᱸ, ᱟᱫᱚ ᱱᱚᱰᱮ ᱫᱚ ᱪᱮᱫ ᱪᱮᱫ ᱮᱢ ᱞᱮᱠᱟᱱᱟᱜ ᱠᱟᱹᱢᱤ ᱦᱚᱨᱟ ᱢᱮᱱᱟᱜᱼᱟ? ᱦᱮᱸ, ᱮᱢ ᱵᱚᱞᱛᱮ ᱫᱚ ᱱᱩᱭ ᱦᱩᱭᱩᱜ ᱠᱟᱱ ᱢᱟᱨᱟᱝ ᱵᱩᱨᱩ, ᱡᱟᱦᱮᱨ ᱮᱨᱟ, ᱱᱩᱠᱤᱱ ᱜᱮᱸᱫᱟᱜ ᱠᱤᱱ ᱦᱩᱭᱩᱜᱼᱟ, ᱟᱨ ᱫᱷᱩᱛᱤ ᱟᱨ ᱥᱟᱹᱲᱤ ᱮᱢ ᱦᱩᱭᱩᱜᱼᱟ, ᱟᱨᱟᱜ ᱯᱟᱹᱲ ᱥᱟᱹᱲᱤ, ᱟᱨᱟᱜ ᱥᱟᱹᱲᱤ ᱫᱷᱩᱛᱤ, ᱟᱨ ᱥᱤᱢ ᱮᱢᱟ ᱠᱚ ᱦᱩᱭᱩᱜᱼᱟ, ᱡᱟᱦᱮᱨ ᱮᱨᱟ, ᱢᱟᱨᱟᱝ ᱵᱩᱨᱩ, ᱡᱟᱦᱮᱨ ᱮᱨᱟ ᱨᱮᱱ ᱦᱮᱲᱟᱜ ᱠᱟᱞᱚᱴ, ᱢᱟᱨᱟᱝ ᱵᱩᱨᱩ ᱨᱮᱱ ᱯᱩᱸᱰ ᱥᱟᱺᱰᱤ, ᱫᱷᱚᱨᱚᱢ ᱨᱮᱱ ᱟᱨᱟᱜ ᱥᱟᱺᱰᱤ, ᱢᱚᱬᱮ ᱠᱚ ᱛᱩᱨᱩᱭ ᱠᱚᱨᱮᱱ ᱵᱟᱨ ᱵᱩᱱᱤᱭᱟᱹ ᱥᱟᱺᱰᱤ, ᱟᱨ ᱚᱱᱟ ᱡᱟᱦᱮᱨ ᱮᱨᱟ ᱡᱟᱦᱟᱸ ᱥᱟᱠᱚᱢᱮ ᱦᱚᱨᱚᱜ ᱟᱫᱮ ᱛᱟᱦᱮᱱ, ᱫᱟᱹᱲᱩᱣᱟᱹ ᱪᱚᱴ ᱨᱮ ᱚᱱᱟ ᱥᱟᱠᱚᱢ ᱮᱢ ᱦᱟᱞᱟ ᱦᱩᱭᱩᱜᱼᱟ᱾ ᱚᱸᱰᱮ ᱠᱷᱚᱱ ᱥᱮ ᱢᱤᱫ ᱛᱷᱟᱱ ᱥᱤᱸᱫᱩᱨ ᱮᱢ ᱦᱩᱭᱩᱜᱼᱟ᱾ ᱟᱫᱚ ᱱᱚᱜᱼᱚ ᱱᱟ ᱠᱚ ᱥᱟᱱᱟᱢ ᱮᱢ ᱠᱟᱛᱮᱫ ᱟᱵᱚ ᱱᱚᱣᱟ ᱵᱟᱯᱞᱟ ᱨᱮᱱᱟᱜ ᱡᱟᱦᱟᱸ ᱫᱚ ᱵᱟᱹᱨᱭᱟᱹ ᱱᱚᱰᱮ ᱦᱟᱞᱟᱭ ᱦᱩᱭᱩᱜᱼᱟ᱾ ᱦᱮᱸ, ᱵᱟᱝ, ᱮᱱ ᱥᱮᱨᱢᱟ ᱫᱚ ᱵᱟᱭ ᱜᱟᱱᱚᱜᱼᱟ᱾ ᱮᱱ ᱥᱮᱨᱢᱟ ᱫᱚ ᱱᱚᱣᱟ ᱠᱚᱞᱮ ᱵᱟᱞᱮ ᱵᱟᱝ ᱦᱩᱭᱩᱜ ᱫᱷᱟᱹᱵᱤᱡ ᱚᱱᱟ ᱫᱚ ᱫᱟᱲᱮ ᱫᱚ ᱵᱟᱠᱚ ᱮᱢᱟ᱾ ᱛᱟᱦᱚᱞᱮ ᱩᱱᱠᱤᱱᱟᱜ ᱠᱚᱞᱮ ᱵᱟᱞᱮ ᱟᱬᱜᱚ ᱞᱮᱱᱠᱷᱟᱱ ᱫᱚ ᱟᱨᱚ ᱦᱤᱡᱩᱜ ᱥᱮᱨᱢᱟ ᱨᱮ, ᱯᱚᱨᱮᱨ ᱥᱮᱨᱢᱟ ᱨᱮ ᱚᱱᱠᱟ ᱠᱚ ᱮᱢᱟ ᱠᱚ᱾ ᱟᱹᱰᱤ ᱟᱹᱰᱤ ᱥᱟᱨᱦᱟᱣ ᱜᱩᱨᱩ ᱵᱟᱵᱟ᱾ ᱥᱟᱹᱨᱤ ᱫᱷᱚᱨᱚᱢ ᱵᱟᱹᱭᱥᱤ ᱨᱮᱱ ᱜᱩᱨᱩ ᱵᱟᱵᱟ ᱢᱮᱱᱛᱮ ᱤᱧ ᱨᱮᱱ ᱪᱮᱞᱟ ᱥᱮ ᱯᱟᱴ ᱪᱮᱞᱟ ᱠᱚᱠᱚ ᱵᱟᱛᱟᱣ ᱠᱟᱫᱤᱧᱟ᱾ ᱤᱧᱟᱹᱜ ᱧᱩᱛᱩᱢ ᱥᱚᱢᱟᱭ ᱠᱤᱥᱠᱩ᱾ ᱢᱟ ᱥᱟᱱᱟᱢ ᱦᱚᱲᱟᱜ ᱥᱟᱹᱨᱤ ᱫᱷᱚᱨᱚᱢ ᱨᱮ ᱥᱩᱯᱨᱩᱫ ᱛᱟᱵᱚᱱ ᱯᱮ᱾ ᱥᱟᱱᱟᱢ ᱦᱚᱲ ᱥᱟᱹᱨᱤ ᱫᱷᱚᱨᱚᱢ ᱨᱮᱱᱟᱜ ᱵᱮᱲᱦᱟᱭ ᱛᱮ, ᱵᱚᱸᱜᱟ ᱵᱩᱨᱩ ᱵᱮᱲᱦᱟᱭ ᱛᱮ ᱟᱵᱚ ᱡᱤᱭᱚᱱ ᱵᱚᱱ ᱠᱷᱟᱸᱰᱟᱣᱟ᱾ ᱥᱟᱱᱛᱟᱲ ᱡᱟᱹᱛᱤ ᱱᱚᱣᱟ ᱛᱮᱜᱮ ᱵᱚᱱ ᱵᱮᱨᱮᱫ ᱫᱟᱲᱮᱭᱟᱜᱼᱟ᱾ ᱚᱱᱟ ᱠᱟᱹᱢᱤ ᱦᱚᱨᱟ ᱞᱟᱹᱜᱤᱫ ᱤᱧ ᱥᱟᱱᱟᱢ ᱦᱚᱲ ᱴᱷᱮᱱ ᱱᱚᱣᱟ ᱫᱚᱦᱚᱭᱮᱫᱟᱹᱧ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱫᱩᱨᱜᱟᱯᱩᱨ ᱵᱤᱡᱚᱱ ᱟᱛᱳ ᱨᱤᱱᱤᱡ ᱢᱟᱹᱡᱷᱤ ᱵᱟᱵᱟ, ᱡᱟᱦᱟᱸ ᱫᱚ ᱟᱹᱰᱤ ᱫᱟᱢᱟᱱ ᱠᱟᱛᱷᱟᱭ ᱢᱮᱱ ᱥᱚᱫᱚᱨ ᱠᱮᱫᱟᱭ, ᱡᱟᱦᱟᱸ ᱫᱚ ᱥᱟᱶᱛᱟ ᱟᱹᱨᱤ ᱠᱚ ᱤᱫᱤ ᱠᱟᱛᱮ ᱟᱨᱦᱚᱸ ᱟᱭᱢᱟ ᱫᱟᱢᱟᱱ ᱠᱟᱛᱷᱟ ᱜᱮ ᱞᱟᱹᱭ ᱟᱨᱛᱤ ᱠᱮᱫᱟᱭ᱾ ᱪᱚᱞᱚ, ᱪᱮᱫ ᱮ ᱢᱮᱱᱫᱟᱭ, ᱟᱸᱡᱚᱢᱟᱵᱚᱱ᱾ ᱡᱚᱦᱟᱨ᱾ ᱫᱩᱨᱜᱟᱯᱩᱨ ᱨᱮ ᱟᱞᱮ ᱨᱮ ᱡᱟᱦᱟᱸ ᱫᱚ ᱦᱟᱸᱰᱮ ᱱᱟᱰᱮ ᱢᱮᱱᱟᱜ ᱞᱮᱭᱟ, ᱱᱚᱣᱟ ᱥᱟᱱᱛᱟᱲ ᱦᱚᱯᱚᱱ ᱠᱚ ᱦᱟᱸᱰᱮ ᱱᱟᱰᱮ ᱠᱚ ᱪᱷᱤᱛᱤᱨ ᱵᱤᱛᱤᱨᱚᱜ ᱠᱟᱱᱟ᱾ ᱟᱞᱮ ᱞᱮᱠᱟ ᱠᱟᱛᱮ ᱟᱫᱚᱞᱮ ᱪᱤᱱᱛᱟᱹ ᱠᱮᱫᱟ, ᱥᱟᱱᱛᱟᱲ ᱞᱮᱠᱟ ᱠᱟᱛᱮ ᱥᱟᱱᱛᱟᱲᱟᱜ ᱡᱟᱦᱟᱸ ᱵᱚᱸᱜᱟ ᱵᱩᱨᱩ ᱟᱹᱨᱤᱪᱟᱹᱞᱤ ᱱᱮᱭᱟᱢ ᱱᱮᱣᱟᱪᱟᱨ ᱢᱮᱱᱟᱜᱼᱟ, ᱚᱱᱟ ᱟᱵᱚ ᱵᱚᱱ ᱥᱟᱵ ᱨᱟᱠᱟᱵᱟ᱾ ᱮᱸᱰᱮᱠᱷᱟᱱ ᱟᱵᱚᱨᱮᱱ ᱦᱚᱲ ᱦᱚᱯᱚᱱ ᱠᱚ ᱮᱴᱟᱜ ᱥᱮᱱ ᱵᱟᱠᱚ ᱪᱷᱤᱛᱤᱨ ᱵᱤᱛᱤᱨᱚᱜᱼᱟ᱾ ᱛᱟᱦᱚᱞᱮ ᱪᱮᱠᱟ ᱠᱟᱛᱮ ᱵᱚᱱ ᱥᱟᱵ ᱨᱟᱠᱟᱵᱟ? ᱟᱫᱚ ᱩᱱ ᱥᱚᱢᱚᱭ ᱜᱩᱨᱩ ᱞᱮᱠᱟ ᱠᱟᱛᱮ ᱱᱩᱭ ᱫᱟᱫᱟ, ᱢᱟᱱᱮ ᱜᱩᱨᱩ ᱵᱟᱵᱟ ᱥᱚᱢᱟᱭ ᱠᱤᱥᱠᱩ ᱥᱟᱵ ᱦᱩᱭᱱᱟ᱾ ᱟᱨ ᱩᱱᱤᱭᱟᱜ ᱟᱹᱭᱩᱨ ᱰᱟᱦᱟᱨ ᱛᱮᱜᱮ ᱦᱚᱸᱜᱼᱚᱭ ᱛᱤᱦᱤᱧ ᱯᱨᱟᱭ 9 ᱵᱚᱪᱷᱚᱨ ᱟᱞᱮ ᱱᱚᱰᱮ ᱵᱚᱸᱜᱟ ᱵᱩᱨᱩ ᱡᱚᱛᱚᱣᱟᱜ ᱦᱩᱭᱩᱜ ᱠᱟᱱᱟ᱾ 9 ᱵᱚᱪᱷᱚᱨ ᱞᱟᱦᱟ ᱠᱟᱱᱟ ᱜᱩᱨᱩ ᱵᱟᱵᱟ, ᱥᱟᱹᱨᱤ ᱫᱷᱚᱨᱚᱢ ᱵᱟᱹᱭᱥᱤ ᱨᱮᱱ ᱜᱩᱨᱩ ᱵᱟᱵᱟ ᱩᱫᱩᱜ ᱫᱤᱥᱟᱹ᱾ ᱦᱮᱸ, ᱩᱱᱤᱭᱟᱜ ᱟᱹᱭᱩᱨ ᱥᱩᱛᱩᱜ ᱛᱮ, ᱩᱱᱤᱭᱟᱜ ᱩᱫᱩᱜ ᱦᱚᱨ ᱰᱟᱦᱟᱨ ᱛᱮᱜᱮ ᱱᱩᱱᱟᱹᱜ ᱥᱮᱨᱢᱟ ᱟᱞᱮ ᱞᱮ ᱠᱚᱨᱟᱣ ᱟᱹᱜᱩᱭᱮᱫᱟ᱾ ᱡᱮᱞᱮᱠᱟ ᱢᱟᱜᱽ ᱥᱤᱢ ᱞᱮ ᱡᱚᱢ ᱠᱚᱣᱟ, ᱜᱚᱴ ᱥᱤᱢ ᱞᱮ ᱡᱚᱢ ᱠᱚᱣᱟ ᱟᱨ ᱱᱚᱣᱟ ᱵᱟᱦᱟ ᱵᱚᱸᱜᱟ ᱞᱮ ᱡᱚᱢ ᱠᱚᱣᱟ᱾ ᱟᱞᱮ ᱫᱚ ᱵᱚᱪᱷᱚᱨ ᱨᱮ ᱡᱚᱛᱚ ᱵᱚᱸᱜᱟ ᱵᱩᱨᱩ ᱵᱟᱞᱮ ᱠᱚᱨᱟᱣ ᱫᱟᱲᱮᱭᱟᱜ ᱨᱮᱦᱚᱸ, ᱯᱮᱭᱟ ᱫᱚ ᱟᱹᱰᱤ ᱡᱟᱠ ᱡᱚᱢᱚᱠ ᱥᱟᱺᱦᱤᱡ ᱱᱚᱣᱟ ᱵᱤᱡᱚᱱ ᱥᱟᱹᱨᱤ ᱫᱷᱚᱨᱚᱢ ᱡᱟᱦᱮᱨ ᱛᱷᱟᱱ ᱟᱛᱳ ᱥᱳᱞᱳ ᱟᱱᱟ ᱨᱮᱱ ᱫᱚᱞᱮ ᱢᱟᱱᱟᱣᱟ᱾ ᱟᱞᱮ ᱱᱚᱰᱮ ᱡᱟᱦᱟᱸ ᱥᱳᱞᱳ ᱟᱱᱟ ᱢᱮᱱᱟᱜᱼᱟ, ᱱᱚᱣᱟ ᱨᱮᱱ ᱫᱚ ᱜᱩᱨᱩ ᱵᱟᱵᱟ ᱡᱟᱦᱟᱸᱭ ᱞᱟᱹᱭ ᱠᱟᱜᱼᱟ, ᱱᱤᱭᱚᱢ ᱱᱮᱢᱟᱪᱟᱨ ᱟᱵᱚ ᱦᱚᱲ ᱦᱚᱯᱚᱱᱟᱜ ᱟᱹᱨᱤ ᱞᱮᱠᱟ ᱠᱟᱛᱮᱫ ᱚᱱᱟ ᱯᱟᱭ ᱴᱩ ᱯᱟᱭ ᱞᱮ ᱢᱟᱱᱟᱣ ᱟᱹᱜᱩᱭᱮᱫᱟ᱾ ᱟᱨ ᱚᱱᱟ ᱢᱟᱱᱟᱣ ᱵᱟᱛᱟᱣ ᱠᱟᱛᱮ ᱜᱮ ᱟᱞᱮ ᱦᱚᱸᱜᱼᱚᱭ ᱱᱩᱱᱟᱹᱜ ᱥᱮᱨᱢᱟ ᱟᱞᱮ ᱞᱮ ᱯᱟᱨᱚᱢ ᱟᱹᱜᱩᱭᱮᱫᱟ᱾ ᱱᱚᱣᱟ ᱢᱟ ᱟᱞᱮ ᱮᱠᱫᱚᱢ ᱥᱴᱤᱞ ᱥᱤᱴᱤ ᱠᱟᱱᱟ᱾ ᱱᱚᱰᱮ ᱥᱴᱤᱞ ᱥᱤᱴᱤ ᱨᱮᱦᱚᱸ ᱟᱞᱮ ᱦᱚᱸᱜᱼᱚᱭ ᱡᱟᱦᱮᱨ ᱛᱷᱟᱱ ᱢᱮᱱᱟᱜ ᱛᱟᱞᱮᱭᱟ, ᱟᱞᱮ ᱢᱟᱹᱡᱷᱤ ᱛᱷᱟᱱ ᱢᱮᱱᱟᱜ ᱛᱟᱞᱮᱭᱟ, ᱟᱞᱮ ᱨᱮᱱ ᱢᱚᱬᱮ ᱢᱟᱹᱞᱤᱠ, ᱟᱛᱳ ᱢᱚᱬᱮ ᱢᱟᱹᱞᱤᱠ ᱡᱟᱦᱟᱸᱭ ᱠᱚ, ᱢᱟᱹᱡᱷᱤ, ᱱᱟᱭᱠᱮ, ᱜᱚᱰᱮᱛ, ᱵᱷᱚᱫᱽᱫᱚ, ᱯᱟᱨᱟᱱᱤᱠ, ᱡᱚᱜᱽ ᱢᱟᱹᱡᱷᱤ ᱟᱨ ᱱᱩᱠᱩ ᱡᱟᱦᱟᱸᱭ ᱠᱚ ᱢᱮᱱᱟᱜ ᱠᱚᱣᱟ, ᱡᱚᱛᱚ ᱟᱞᱮ ᱫᱚ ᱥᱳᱥᱟᱞ ᱥᱤᱥᱴᱮᱢ ᱛᱮ ᱱᱚᱣᱟ ᱞᱮ ᱵᱮᱱᱟᱣ ᱨᱟᱠᱟᱵ ᱟᱠᱟᱫᱟ᱾ ᱟᱞᱮ ᱵᱚᱸᱜᱟ ᱵᱩᱨᱩ ᱨᱮ ᱟᱹᱰᱤ ᱨᱟᱹᱥᱠᱟᱹ ᱡᱟᱠ ᱡᱚᱢᱚᱠ, ᱱᱚᱣᱟ ᱫᱚ ᱤᱧ ᱡᱮᱢᱚᱱᱤᱧ ᱧᱮᱞ ᱮᱫᱟ, ᱟᱯᱮ ᱡᱟᱦᱟᱸᱭ ᱠᱚ ᱱᱚᱰᱮ ᱠᱚ ᱦᱮᱡ ᱟᱠᱟᱱᱟ ᱯᱮ, ᱥᱟᱱᱟᱢ ᱠᱚᱜᱮ ᱯᱮ ᱧᱮᱞ ᱮᱫᱟ ᱛᱤᱱᱟᱹᱜ ᱡᱟᱠ ᱡᱚᱢᱚᱠ ᱥᱟᱺᱦᱤᱡ ᱠᱚ ᱮᱱᱮᱡ ᱥᱮᱨᱮᱧ ᱠᱟᱱ ᱛᱟᱵᱚᱱᱟ᱾ ᱱᱚᱜᱼᱚᱭ ᱡᱮ ᱢᱟᱱᱮ ᱟᱵᱚᱣᱟᱜ ᱥᱟᱶᱛᱟ ᱨᱮᱱᱟᱜ ᱡᱟᱦᱟᱸ ᱟᱹᱨᱤ, ᱦᱚᱧᱦᱟᱨ ᱛᱮ ᱨᱩᱭᱫᱟ, ᱠᱤᱢᱤᱱ ᱛᱮ ᱮᱱᱮᱡ ᱠᱟᱱᱟᱭ, ᱠᱤᱢᱵᱟ ᱡᱟᱶᱟᱭ ᱜᱚᱢᱠᱮ ᱨᱩᱭᱫᱟ, ᱟᱡᱷᱱᱟᱨ ᱛᱮ ᱮᱱᱮᱡ ᱠᱟᱱᱟᱭ, ᱱᱚᱣᱟ ᱟᱹᱨᱤ ᱫᱚ ᱮᱴᱟᱜ ᱥᱚᱢᱟᱡᱽ ᱨᱮᱫᱚ ᱵᱟᱹᱱᱩᱜ ᱟᱠᱟᱫᱟ᱾ ᱥᱩᱫᱷᱩ ᱥᱩᱫᱷᱩ ᱟᱵᱚ ᱦᱚᱲ ᱥᱚᱢᱟᱡᱽ ᱨᱮᱜᱮ ᱢᱮᱱᱟᱜ ᱟᱠᱟᱫᱟ᱾ ᱱᱚᱣᱟ ᱠᱚ ᱟᱵᱚ ᱥᱟᱵ ᱨᱟᱠᱟᱵ ᱞᱟᱹᱜᱤᱫ ᱛᱮᱜᱮ ᱟᱞᱮᱭᱟᱜ ᱠᱩᱨᱩᱢᱩᱴᱩ ᱫᱚ᱾ ᱟᱨ ᱢᱤᱫᱴᱮᱱ ᱠᱟᱛᱷᱟᱧ ᱞᱟᱹᱭᱟ, ᱚᱸᱰᱮ 12 ᱜᱚᱴᱟᱝ ᱯᱟᱹᱨᱤᱥ ᱨᱮ ᱡᱟᱦᱟᱸ ᱤᱭᱟᱹ ᱠᱚ ᱜᱟᱲ ᱠᱚᱯᱮ ᱮᱢ ᱠᱟᱜᱼᱟ, ᱱᱤᱭᱟᱹ ᱫᱚ ᱩᱭᱦᱟᱹᱨ ᱵᱷᱟᱵᱽᱱᱟ, ᱟᱹᱰᱤ ᱢᱟᱨᱟᱝ ᱩᱭᱦᱟᱹᱨ ᱵᱷᱟᱵᱽᱱᱟ ᱥᱮ ᱠᱟᱹᱢᱤ ᱦᱚᱨᱟ ᱠᱟᱱᱟ᱾ ᱱᱤᱭᱟᱹ ᱤᱫᱤ ᱠᱟᱛᱮ ᱪᱮᱫ ᱢᱤᱫᱴᱮᱱ ᱵᱷᱟᱵᱽᱱᱟ ᱥᱮ ᱫᱤᱥ ᱦᱩᱫᱤᱥ ᱯᱮ ᱮᱢ ᱮᱫᱟ? ᱱᱚᱣᱟ ᱫᱚ ᱢᱮᱱ ᱦᱩᱭᱩᱜ ᱠᱟᱱᱟ, ᱞᱟᱦᱟᱛᱮ ᱪᱮᱫ ᱞᱮᱠᱟ ᱡᱟᱦᱟᱸᱭ ᱢᱚᱱᱫᱤᱨ ᱠᱚᱨᱮ ᱠᱚ ᱵᱚᱸᱜᱟ ᱦᱚᱪᱚ ᱠᱚᱣᱟ, ᱟᱫᱚ ᱯᱨᱚᱛᱷᱚᱢ ᱨᱮᱜᱮ ᱠᱚ ᱠᱩᱞᱤ ᱠᱚᱣᱟ ᱱᱟᱢ, ᱛᱟᱨᱯᱚᱨᱮ ᱠᱩᱞᱤᱭᱮ ᱜᱳᱛᱨᱚ᱾ ᱟᱫᱚ ᱟᱵᱚ ᱦᱚᱲ ᱫᱚ ᱫᱤᱠᱩ ᱞᱮᱠᱟ ᱫᱚ ᱵᱟᱝ ᱠᱟᱱᱟ ᱛᱚ, ᱟᱵᱚ ᱫᱚ ᱜᱟᱲ ᱢᱮᱱᱟᱜ ᱛᱟᱵᱚᱱᱟ᱾ ᱟᱫᱚ ᱱᱚᱣᱟ ᱜᱮ ᱵᱩᱡᱷᱟᱹᱣ ᱦᱚᱪᱚ ᱦᱩᱭᱩᱜ ᱠᱟᱱᱟ, ᱦᱚᱲᱟᱜ ᱫᱚ ᱡᱟᱦᱟᱸ ᱯᱟᱹᱨᱤᱥ ᱠᱟᱱᱟ, ᱩᱱᱠᱩᱣᱟᱜ ᱫᱚ ᱚᱱᱟ ᱜᱟᱲ ᱠᱟᱱ ᱛᱟᱠᱚᱣᱟ, ᱢᱟᱱᱮ ᱚᱱᱟ ᱜᱳᱛᱨᱚ ᱠᱟᱱ ᱛᱟᱠᱚᱣᱟ᱾ ᱱᱚᱣᱟ ᱡᱤᱱᱤᱥ ᱟᱫᱚ ᱠᱤᱱᱛᱩ ᱵᱟᱢᱲᱮ ᱴᱷᱮᱱ ᱫᱚ ᱚᱱᱟ ᱜᱳᱛᱨᱚ ᱠᱟᱛᱷᱟ ᱫᱚ ᱵᱟᱝ ᱯᱨᱚᱡᱳᱡᱽᱡᱚᱜᱼᱟ᱾ ᱱᱚᱣᱟ ᱫᱚ ᱟᱵᱚ ᱦᱚᱲᱟᱜ ᱟᱹᱨᱤ ᱨᱮᱜᱮ ᱱᱚᱣᱟ ᱯᱨᱚᱡᱳᱡᱽᱡᱚ ᱫᱚ ᱢᱮᱱᱟᱜᱼᱟ᱾ ᱚᱱᱟ ᱞᱮᱠᱟ ᱠᱟᱛᱮ ᱜᱟᱲ ᱞᱮ ᱩᱯᱨᱩᱢ ᱦᱚᱪᱚᱭᱮᱫ ᱠᱚᱣᱟ ᱡᱮ ᱠᱤᱥᱠᱩ ᱯᱟᱹᱨᱤᱥ ᱨᱮᱱᱟᱜ ᱪᱮᱫ ᱜᱟᱲ ᱠᱟᱱᱟ, ᱢᱟᱱᱰᱤ ᱯᱟᱹᱨᱤᱥ ᱨᱮᱱᱟᱜ ᱪᱮᱫ ᱜᱟᱲ ᱠᱟᱱᱟ, ᱥᱚᱨᱮᱱ, ᱦᱟᱸᱥᱫᱟ, ᱡᱟᱦᱟᱸ ᱛᱤᱱᱟᱹᱜ ᱟᱵᱚᱣᱟᱜ ᱯᱟᱹᱨᱤᱥ ᱢᱮᱱᱟᱜᱼᱟ, ᱱᱩᱠᱩᱣᱟᱜ ᱪᱮᱫ ᱜᱟᱲ ᱠᱟᱱᱟ, ᱱᱚᱣᱟ ᱞᱮ ᱥᱟᱵ ᱨᱟᱠᱟᱵ ᱟᱠᱟᱫᱟ᱾ ᱟᱨ ᱪᱮᱫ ᱠᱟᱱᱟ ᱩᱱᱠᱩᱣᱟᱜ ᱥᱤᱢᱵᱚᱞ, ᱚᱱᱟ ᱪᱤᱱᱦᱟᱹ ᱦᱚᱸ ᱥᱟᱵ ᱨᱟᱠᱟᱵ ᱢᱮᱱᱟᱜ ᱟᱠᱟᱫᱟ᱾ ᱪᱤᱱᱦᱟᱹ ᱠᱤ ᱱᱤᱭᱟᱹ ᱟᱵᱚ ᱚᱲᱟᱜ ᱠᱚᱨᱮ ᱵᱚᱱ ᱮᱢ ᱫᱟᱲᱮᱭᱟᱜᱼᱟ? ᱱᱚᱜᱼᱚᱭ ᱡᱟᱦᱟᱸ ᱪᱤᱱᱦᱟᱹ ᱡᱟᱦᱟᱸ ᱮᱢ ᱦᱩᱭ ᱠᱟᱱᱟ, ᱯᱟᱹᱨᱤᱥ ᱥᱟᱢᱱᱮ ᱪᱤᱱᱦᱟᱹ ᱮᱢ ᱠᱟᱱᱟ, ᱚᱱᱟ ᱠᱚ ᱱᱤᱭᱟᱹ ᱱᱮᱛᱟᱨ ᱫᱤᱥᱚᱜ ᱠᱟᱱ ᱛᱟᱵᱚᱱᱟ, ᱡᱟᱦᱟᱸ ᱠᱚ ᱮᱢ ᱢᱟᱵᱚ ᱵᱟ ᱮᱢ ᱢᱟᱵᱚᱱ ᱱᱤᱭᱟᱹ ᱱᱤᱛᱚᱜ ᱚᱲᱟᱜ ᱠᱚᱨᱮ ᱨᱮ ᱞᱟᱹᱠᱛᱤ ᱢᱮᱱᱟᱜᱼᱟ ᱠᱤ? ᱦᱮᱸ, ᱞᱟᱹᱠᱛᱤ ᱫᱚ ᱱᱤᱭᱟᱹ ᱠᱟᱨᱚᱱ ᱛᱮ ᱢᱮᱱᱟᱜᱼᱟ, ᱟᱫᱚᱜ ᱢᱩᱠᱷᱟᱹ ᱨᱮ ᱱᱤᱛᱚᱜ ᱫᱚ ᱟᱵᱚᱨᱮᱱ ᱯᱤᱲᱦᱤ ᱠᱚ, ᱡᱟᱦᱟᱸᱭ ᱱᱤᱭᱩ ᱡᱮᱱᱟᱨᱮᱥᱚᱱ ᱠᱚ ᱦᱤᱡᱩᱜ ᱠᱟᱱᱟ, ᱱᱩᱠᱩ ᱱᱚᱣᱟ ᱵᱟᱠᱚ ᱵᱩᱡᱽ ᱮᱫᱟ ᱡᱮ ᱟᱞᱮᱭᱟᱜ ᱜᱟᱲ ᱪᱮᱫ ᱠᱟᱱᱟ ᱟᱨ ᱟᱞᱮᱭᱟᱜ ᱥᱤᱢᱵᱚᱞ ᱪᱮᱫ ᱠᱟᱱᱟ᱾ ᱚᱱᱟ ᱫᱚ ᱚᱸᱰᱮ ᱠᱷᱟᱱ ᱩᱱᱠᱩ ᱠᱚ ᱵᱩᱡᱷᱟᱹᱣ ᱧᱟᱢᱟ᱾ ᱟᱭᱢᱟ ᱦᱚᱲ ᱱᱤᱛᱚᱜ ᱠᱚ ᱧᱮᱞᱚᱜ ᱠᱟᱱᱟ, ᱫᱩᱣᱟᱹᱨ ᱥᱟᱢᱟᱝ ᱨᱮ ᱡᱟᱦᱟᱸᱭ ᱠᱚᱠᱚ ᱚᱲᱟᱜ ᱫᱩᱣᱟᱹᱨ ᱮᱫᱟ, ᱫᱩᱣᱟᱹᱨ ᱥᱟᱢᱟᱝ ᱨᱮ ᱟᱠᱚᱣᱟᱜ ᱜᱟᱲ ᱪᱤᱛᱟᱹᱨ ᱠᱚ ᱮᱢᱟᱜ ᱠᱟᱱᱟ᱾ ᱟᱫᱚ ᱚᱱᱟ ᱡᱟᱦᱟᱸᱭ ᱵᱟᱲᱟᱭᱟᱱ ᱦᱚᱲ ᱫᱚ ᱜᱟᱲ ᱪᱤᱛᱟᱹᱨᱮᱢ ᱧᱮᱞ ᱞᱮᱠᱷᱟᱱ ᱵᱩᱡᱟ ᱱᱩᱭ ᱫᱚ ᱱᱚᱣᱟ ᱯᱟᱹᱨᱤᱥ ᱨᱮᱱ ᱦᱚᱲ ᱠᱟᱱᱟᱭ ᱢᱮᱱᱛᱮ᱾ ᱟᱪᱪᱷᱟ᱾ ᱵᱤᱡᱚᱱ ᱥᱟᱹᱨᱤ ᱫᱷᱚᱨᱚᱢ ᱡᱟᱦᱮᱨ ᱛᱷᱟᱱ ᱟᱛᱳ 16 ᱟᱱᱟ ᱯᱟᱦᱴᱟ ᱠᱷᱚᱱ ᱡᱟᱦᱟᱸᱭ ᱠᱚ ᱵᱟᱹᱧ ᱱᱮᱣᱛᱟ ᱫᱟᱲᱮ ᱟᱠᱟᱫ ᱠᱚᱣᱟ, ᱡᱟᱦᱟᱸ ᱱᱮᱥ ᱤᱧ ᱦᱤᱨᱤᱡ ᱠᱟᱫᱟ, ᱠᱟᱞᱚᱢ ᱠᱷᱚᱱ ᱫᱚ ᱦᱚᱭᱛᱳ ᱱᱚᱣᱟ ᱦᱤᱨᱤᱡ ᱵᱟᱝ ᱦᱩᱭᱩᱜᱼᱟ, ᱟᱨᱦᱚᱸ ᱡᱟᱸᱠ ᱡᱚᱢᱚᱠ ᱱᱚᱣᱟ ᱠᱷᱚᱱ ᱦᱩᱭᱩᱜᱼᱟ᱾ ᱱᱚᱣᱟ ᱟᱥ, ᱫᱤᱥᱟᱹ ᱟᱨ ᱩᱭᱦᱟᱹᱨ ᱠᱟᱛᱮ ᱜᱮ ᱢᱟ ᱮᱱᱠᱷᱟᱱ ᱥᱟᱱᱟᱢ ᱠᱚ ᱡᱚᱦᱟᱨ᱾ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ, ᱟᱹᱨᱤᱪᱟᱹᱞᱤ, ᱵᱤᱱᱛᱤ ᱵᱟᱠᱷᱮᱲ, ᱫᱷᱚᱨᱚᱢ ᱠᱟᱛᱷᱟ ᱵᱟᱰᱟᱭ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾